ᱮᱞᱠᱷᱟ ᱨᱮᱱᱟᱜ ᱮᱞ ᱢᱟᱵᱚᱱ ᱪᱮᱫ ᱠᱮᱫ ᱜᱮ᱾ ᱱᱤᱭᱟᱹ ᱛᱟᱭᱱᱚᱢ ᱫᱚ ᱮᱞᱠᱷᱟ ᱨᱮᱱᱟᱜ ᱡᱟᱦᱟᱸ ᱠᱟᱹᱴᱤᱡ ᱵᱮᱥᱤᱠ ᱥᱤᱢᱵᱚᱞᱥ ᱥᱟᱶ ᱵᱮᱥᱤᱠ ᱯᱷᱟᱝᱥᱚᱱᱥ ᱡᱟᱦᱟᱸ ᱠᱚ ᱦᱩᱭᱩᱜ ᱠᱟᱱᱟ, ᱚᱱᱟ ᱠᱚ ᱛᱮᱦᱮᱧ ᱵᱚᱱ ᱪᱮᱫᱟ᱾ ᱛᱚ ᱥᱤᱢᱵᱚᱞᱥ ᱢᱟᱱᱮ ᱫᱚ ᱟᱵᱚ ᱥᱟᱱᱛᱟᱲᱤ ᱨᱮᱫᱚ ᱚᱱᱟ ᱫᱚᱠᱚ ᱪᱤᱠᱷᱱᱟᱹᱛ ᱠᱚ ᱢᱮᱛᱟᱜ ᱠᱟᱱᱟ, ᱪᱤᱠᱷᱱᱟᱹᱛ᱾ ᱛᱚ ᱪᱤᱠᱷᱱᱟᱹᱛ ᱢᱟᱱᱮ ᱫᱚ ᱱᱚᱣᱟ ᱥᱤᱢᱵᱚᱞ ᱡᱟᱦᱟᱸ ᱡᱟᱦᱟᱸ ᱢᱮᱱᱟᱜᱼᱟ, ᱥᱤᱢᱵᱚᱞ ᱥᱟᱶ ᱱᱚᱣᱟ ᱨᱮᱱᱟᱜ ᱯᱷᱟᱝᱥᱚᱱ ᱡᱟᱦᱟᱸ ᱠᱟᱱᱟ, ᱚᱱᱟ ᱦᱚᱸᱵᱚᱱ ᱪᱮᱫ ᱤᱫᱤᱭᱟ, ᱪᱮᱫᱠᱟ ᱠᱚ ᱢᱮᱛᱟᱜ ᱠᱟᱱᱟ᱾ ᱯᱷᱟᱝᱥᱚᱱ ᱫᱚᱵᱚᱱ ᱵᱟᱰᱟᱭ ᱜᱮᱭᱟ, ᱡᱩᱫᱤ ᱵᱟᱝᱵᱚᱱ ᱵᱟᱰᱟᱭᱟ, ᱴᱷᱤᱠ ᱜᱮᱭᱟ, ᱪᱮᱫ ᱟᱯᱮᱭᱟᱹᱧ ᱪᱮᱫ ᱦᱩᱭᱩᱜ ᱠᱟᱱᱟ ᱱᱚᱰᱮ ᱡᱷᱚᱛᱚ ᱜᱮ᱾ ᱛᱟᱦᱚᱞᱮ ᱱᱚᱣᱟ ᱠᱚ ᱛᱚ ᱥᱤᱢᱵᱚᱞᱥ ᱪᱮᱫ ᱠᱚ ᱠᱟᱱᱟ, ᱚᱱᱟ ᱠᱚᱵᱚᱱ ᱧᱮᱞ ᱞᱮᱜᱮ᱾ ᱯᱳᱭᱞᱳ ᱨᱮᱱᱟᱜ ᱜᱮ ᱥᱤᱢᱵᱚᱞ ᱡᱟᱦᱟᱸ ᱠᱟᱱᱟ, ᱚᱱᱟ ᱫᱚ ᱮᱰᱤᱥᱚᱱ ᱠᱟᱱᱟ᱾ ᱴᱷᱤᱠ ᱜᱮᱭᱟ, ᱟᱵᱚ ᱫᱚ ᱮᱰᱤᱥᱚᱱ ᱵᱚᱱ ᱢᱮᱱ ᱮᱫᱟ ᱤᱡᱤᱞᱤ, ᱟᱵᱚ ᱫᱚ ᱢᱟᱱᱮ ᱮᱴᱟᱜ ᱞᱮᱝᱜᱩᱭᱮᱡᱽ ᱜᱮ ᱵᱮᱥᱤ ᱵᱚᱱ ᱵᱮᱵᱚᱦᱟᱨᱮᱜᱼᱟ᱾ ᱱᱚᱣᱟ ᱫᱚ ᱥᱮᱞᱮᱫ, ᱥᱟᱱᱛᱟᱲᱤ ᱛᱮ ᱥᱮᱞᱮᱫ ᱠᱚ ᱢᱮᱛᱟᱜ ᱠᱟᱱᱟ᱾ ᱴᱷᱤᱠ ᱜᱮᱭᱟ, ᱤᱝᱞᱤᱥ ᱪᱮᱛᱟᱱ ᱫᱚ ᱫᱷᱮᱭᱟᱱ ᱫᱚ ᱟᱞᱚᱯᱮ ᱮᱢᱟ, ᱡᱟᱦᱟᱸ ᱥᱟᱱᱛᱟᱲᱤ ᱚᱞ ᱦᱩᱭ ᱠᱟᱱᱟ ᱚᱱᱟ ᱜᱮᱵᱚᱱ ᱠᱚᱨᱟᱣ ᱢᱟ, ᱥᱟᱱᱛᱟᱲᱤ ᱛᱮᱜᱮ ᱵᱚᱱ ᱪᱮᱫᱚᱜ ᱢᱟ, ᱥᱟᱱᱛᱟᱲᱤ ᱦᱚᱲ ᱦᱚᱸᱵᱚᱱ ᱪᱮᱫ ᱦᱚᱪᱚ ᱠᱚᱢᱟ, ᱪᱮᱫᱟᱜ ᱥᱮ ᱱᱚᱣᱟ ᱫᱚ ᱟᱵᱚᱣᱟᱜ ᱦᱚᱠ ᱠᱟᱱᱟ, ᱟᱵᱚᱣᱟᱜ ᱟᱹᱭᱫᱟᱹᱨ ᱠᱟᱱᱟ᱾ ᱟᱵᱚ ᱫᱚ ᱥᱟᱱᱛᱟᱲᱤ ᱜᱮᱵᱚᱱ ᱥᱮᱬᱟ ᱤᱫᱤᱭᱟ᱾ ᱥᱟᱱᱛᱟᱲᱤ ᱮᱛᱚ ᱵᱚᱱ, ᱮᱢᱚᱱ ᱵᱚᱱ ᱵᱮᱵᱚᱦᱟᱨᱟ ᱫᱤᱱᱟᱹᱢ ᱫᱤᱱ ᱨᱮ, ᱡᱮᱢᱚᱱ ᱮᱴᱟᱜ ᱡᱤᱱᱤᱥ ᱞᱟᱹᱭ ᱞᱟᱦᱟ ᱥᱟᱱᱛᱟᱲᱤ ᱜᱮ ᱢᱚᱪᱟ ᱠᱷᱚᱱ ᱯᱷᱚᱴᱮᱞ ᱩᱰᱩᱠᱚᱜ ᱢᱟ᱾ ᱮᱱᱠᱷᱟᱱ ᱪᱚᱞᱚ ᱥᱟᱱᱛᱟᱲᱤ ᱵᱚᱱ ᱠᱚᱨᱟᱣ ᱤᱫᱤ ᱢᱟ᱾ ᱪᱮᱫ ᱡᱤᱱᱤᱥ ᱠᱟᱱᱟ, ᱪᱮᱫ ᱠᱚ ᱠᱟᱱᱟ, ᱪᱚᱞᱚ ᱵᱚᱱ ᱠᱚᱨᱟᱣᱟ᱾ ᱪᱮᱫ ᱠᱟᱱᱟ? ᱯᱳᱭᱞᱳ ᱨᱮᱜᱮ ᱡᱟᱦᱟᱸ ᱮᱰᱤᱥᱚᱱ ᱵᱚᱱ ᱢᱮᱛᱟᱜ ᱠᱟᱱᱟ, ᱯᱞᱟᱥ ᱥᱤᱢᱵᱚᱞ, ᱮᱰᱤᱥᱚᱱ ᱵᱟ ᱯᱞᱟᱥ ᱥᱤᱢᱵᱚᱞ, ᱡᱳᱜᱽ ᱪᱤᱱᱦᱚ, ᱚᱱᱟ ᱫᱚ ᱟᱵᱚ ᱫᱚ ᱪᱮᱫ ᱠᱚ ᱢᱮᱛᱟᱜ ᱠᱟᱱᱟ? ᱥᱮᱞᱮᱫ᱾ ᱴᱷᱤᱠ ᱜᱮᱭᱟ, ᱥᱮᱞᱮᱫ᱾ ᱧᱮᱞ ᱯᱮ, ᱫ ᱚᱦᱚᱫ ᱵᱟᱹᱱᱩᱜᱼᱟ, ᱚᱱᱟᱛᱮ ᱫ ᱨᱮᱱᱟᱜ ᱜᱚᱴᱟ ᱯᱨᱚᱱᱟᱣᱩᱱᱥ ᱫᱚ ᱵᱟᱝ ᱦᱩᱭᱩᱜᱼᱟ, ᱥᱮᱞᱮᱫ ᱫᱚ ᱵᱟᱝ, ᱥᱮᱞᱮᱫ, ᱥᱮᱞᱮᱫ᱾ ᱟᱨ ᱥᱮᱞᱮᱫ, ᱱᱚᱣᱟ ᱢᱤᱫᱴᱟᱝ ᱥᱮᱞᱮᱫ ᱨᱮᱱᱟᱜ ᱢᱤᱫᱴᱟᱝ ᱮᱠᱡᱟᱢᱯᱮᱞ ᱤᱧ ᱮᱢ ᱟᱠᱟᱫᱼᱟ, ᱩᱫᱟᱦᱚᱨᱚᱱ ᱢᱤᱫᱴᱟᱝ ᱤᱭᱟᱹ ᱦᱩᱭᱩᱜ ᱠᱟᱱᱟ, ᱮᱠᱡᱟᱢᱯᱮᱞ ᱠᱟᱱᱟ᱾ ᱛᱚ ᱪᱮᱫ ᱚᱞ ᱦᱩᱭ ᱠᱟᱱᱟ? 10, 10 ᱠᱟᱱᱟ, 10 ᱥᱟᱶ 10 ᱥᱮᱞᱮᱫ, 10 ᱥᱟᱶ 10 ᱥᱮᱞᱮᱫ ᱵᱟᱨᱟᱵᱟᱨ 20᱾ ᱳᱠᱮ, 10 ᱥᱮᱞᱮᱫ 10, 20, ᱚᱱᱠᱟ ᱠᱟᱛᱮ ᱯᱟᱲᱟᱣ ᱦᱩᱭᱩᱜᱼᱟ᱾ ᱱᱮᱠᱥᱴ ᱦᱩᱭᱩᱜ ᱠᱟᱱᱟ, ᱱᱮᱠᱥᱴ ᱡᱟᱦᱟᱸ ᱪᱤᱠᱷᱱᱟᱹᱛ ᱥᱮ ᱪᱤᱱᱦᱟᱹᱛ, ᱥᱤᱢᱵᱚᱞ, ᱚᱱᱟ ᱫᱚ ᱦᱩᱭᱩᱜ ᱠᱟᱱᱟ ᱥᱟᱵᱥᱴᱨᱟᱠᱥᱚᱱ ᱨᱮᱱᱟᱜ ᱥᱮ ᱢᱟᱭᱱᱟᱥ᱾ ᱟᱵᱚ ᱫᱚ ᱪᱮᱫ ᱵᱚᱱ ᱢᱮᱛᱟᱜ ᱠᱟᱱᱟ? ᱵᱷᱮᱜᱮᱫ᱾ ᱛᱚ ᱤᱧ ᱫᱚ ᱤᱝᱞᱤᱥ ᱴᱟᱨᱢᱥ ᱡᱚᱛᱚ ᱨᱮ ᱦᱩᱭᱩᱜᱼᱟ ᱠᱚᱢᱤᱧ ᱵᱮᱵᱚᱦᱟᱨᱟ᱾ ᱥᱤᱢᱵᱚᱞᱥ ᱢᱟᱵᱚᱱ ᱪᱤᱱᱦᱟᱹᱭ ᱜᱮ, ᱚᱱᱟ ᱪᱤᱱᱦᱟᱹ ᱰᱟᱭᱨᱮᱠᱴᱞᱤ ᱥᱩᱫᱷᱩ ᱥᱟᱱᱛᱟᱲ ᱧᱩᱛᱩᱢᱤᱧ ᱢᱮᱱᱫᱟ᱾ ᱴᱷᱤᱠ ᱜᱮᱭᱟ, ᱡᱟᱦᱟᱸᱭᱟᱜ ᱯᱨᱚᱵᱞᱮᱢ ᱦᱩᱭᱩᱜᱼᱟ ᱡᱟᱹᱨᱩᱲ ᱠᱚᱢᱮᱱᱴ ᱛᱟᱵᱚᱱ ᱯᱮ, ᱤᱱᱟᱹᱠᱷᱟᱱ ᱵᱤᱥᱛᱟᱨ ᱠᱟᱛᱮ ᱟᱨᱦᱚᱸ ᱱᱚᱣᱟ ᱨᱮᱱᱟᱜ ᱥᱚᱞᱦᱮ ᱥᱟᱺᱦᱤᱡ ᱟᱨᱦᱚᱸ ᱩᱫᱟᱦᱚᱨᱚᱱ ᱟᱛᱮ ᱥᱮ ᱟᱨᱚ ᱰᱤᱴᱮᱞᱤᱝ ᱟᱛᱮ ᱵᱷᱤᱰᱤᱭᱳᱧ ᱵᱮᱱᱟᱣᱟ᱾ ᱛᱚ ᱮᱱᱠᱷᱟᱱ ᱱᱚᱣᱟ ᱫᱚ ᱦᱩᱭᱱᱟ ᱵᱷᱮᱜᱮᱫ᱾ ᱪᱮᱫᱠᱟ ᱵᱚᱱ ᱯᱟᱲᱦᱟᱣᱟ? 10 ᱠᱷᱚᱱ, ᱱᱚᱣᱟ ᱫᱚ ᱥᱟᱶ ᱛᱟᱦᱮᱸ ᱠᱟᱱᱟ, ᱢᱟᱱᱮ ᱮᱰᱤᱥᱚᱱᱚᱜ ᱠᱟᱱᱟ, ᱥᱮᱞᱮᱫᱚᱜ ᱠᱟᱱᱟ, ᱟᱨᱚ ᱵᱤᱥᱛᱤᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱵᱷᱮᱜᱮᱫᱚᱜ ᱠᱟᱱᱟ, ᱳᱠᱮ, ᱠᱚᱢᱚᱜ ᱠᱟᱱᱟ᱾ ᱛᱟᱦᱞᱮ ᱱᱚᱣᱟ ᱫᱚ ᱦᱩᱭᱩᱜ ᱠᱟᱱᱟ 10 ᱠᱷᱚᱱ 10 ᱵᱷᱮᱜᱮᱫ, 10 ᱵᱷᱮᱜᱮᱫ 10 ᱵᱟᱨᱟᱵᱟᱨ ᱥᱩᱱ᱾ ᱱᱚᱣᱟ ᱫᱚ ᱦᱩᱭᱱᱟ ᱜᱟᱵᱟᱲ᱾ ᱦᱮᱸ, ᱜᱟᱵᱟᱲ᱾ ᱜᱟᱵᱟᱲ ᱪᱮᱫᱠᱟ ᱵᱚᱱ ᱢᱮᱱᱟ? 10 ᱜᱟᱵᱟᱲ 10 100, ᱵᱟᱨᱟᱵᱟᱨ 100᱾ 10 ᱜᱟᱵᱟᱲ 10 100, ᱥᱮ 10 ᱥᱟᱶ 10 ᱜᱟᱵᱟᱲ ᱵᱟᱨᱟᱵᱟᱨ ᱫᱚ ᱦᱩᱭᱱᱟ 100᱾ ᱚᱱᱠᱟ ᱥᱟᱶ ᱵᱚᱱ ᱢᱮᱱᱟ, ᱡᱚᱠᱷᱚᱱ ᱜᱮ ᱵᱮᱥᱤ ᱦᱩᱭᱩᱜ ᱠᱟᱱᱟ ᱡᱟᱦᱟᱱᱟᱜ ᱜᱮ, ᱥᱚᱝᱠᱷᱭᱟ ᱠᱷᱚᱱ ᱥᱮ ᱡᱟᱦᱟᱱᱟᱜ ᱜᱮ ᱢᱳᱨ, ᱟᱨᱚ ᱵᱤᱥᱛᱤ ᱤᱫᱤᱜ ᱠᱟᱱᱟ, ᱩᱱ ᱥᱚᱢᱚᱭ ᱫᱚ ᱥᱟᱶ, ᱟᱨ ᱡᱩᱫᱤ ᱠᱚᱢ ᱤᱫᱤᱜ ᱠᱟᱱ ᱠᱷᱟᱱ ᱩᱱ ᱥᱚᱢᱚᱭ ᱫᱚᱵᱚᱱ ᱢᱮᱱᱟ ᱠᱷᱚᱱ, ᱴᱷᱤᱠ ᱜᱮᱭᱟ? ᱚᱱᱠᱟ ᱜᱮ ᱯᱟᱲᱦᱟᱣ ᱤᱫᱤᱭᱟᱵᱚᱱ᱾ ᱛᱟᱦᱞᱮ ᱱᱚᱣᱟ ᱦᱩᱭᱱᱟ, ᱤᱱᱟᱹ ᱛᱟᱭᱚᱢ ᱫᱚ ᱱᱚᱣᱟ ᱫᱚ ᱦᱩᱭᱱᱟ ᱦᱟᱴᱟᱲ᱾ ᱜᱟᱵᱟᱲ, ᱱᱚᱣᱟ ᱫᱚ ᱦᱩᱭᱱᱟ ᱦᱟᱴᱟᱲ᱾ ᱦᱟᱴᱟᱲ, ᱢᱤᱫᱴᱟᱝ ᱱᱮᱡᱟᱞ ᱥᱟᱣᱩᱱᱰ ᱦᱤᱡᱩᱜᱼᱟ, ᱡᱮᱦᱮᱛᱩ ᱩᱲ ᱢᱮᱱᱟᱜᱼᱟ, ᱦᱟᱴᱟᱲ᱾ ᱛᱚ ᱦᱟᱴᱟᱲ ᱫᱚ ᱪᱮᱫ ᱞᱮᱠᱟ? 10 ᱦᱟᱴᱟᱲ 10 ᱵᱟᱨᱟᱵᱟᱨ 1᱾ ᱳᱠᱮ, 10 ᱦᱟᱴᱟᱲ 10 ᱵᱟᱨᱟᱵᱟᱨ 1᱾ ᱢᱤᱫ ᱨᱮᱱᱟᱜ ᱠᱟᱹᱴᱤᱡ ᱤᱭᱟᱹ ᱦᱩᱭ ᱠᱟᱱᱟ, 1᱾ ᱱᱚᱣᱟ ᱫᱚ ᱵᱟᱨᱟᱵᱟᱨ ᱪᱤᱱᱦᱟᱹ ᱠᱟᱱᱟ, ᱵᱩᱡᱷᱟᱹᱣᱮᱫ ᱜᱮᱭᱟ ᱵᱚᱱ, ᱱᱚᱜᱼᱚ ᱱᱚᱰᱮ ᱵᱮᱵᱚᱦᱟᱨ ᱚᱞᱨᱮᱰᱤ ᱦᱩᱭ ᱠᱟᱱᱟ, ᱛᱚ ᱱᱚᱣᱟ ᱫᱚ ᱟᱨᱦᱚᱸ ᱮᱴᱟᱜ ᱠᱟᱛᱮ ᱞᱟᱹᱭ ᱫᱚ ᱪᱮᱫ ᱦᱚᱸ ᱵᱟᱹᱱᱩᱜᱼᱟ, ᱱᱚᱣᱟ ᱫᱚ ᱵᱟᱨᱟᱵᱟᱨ ᱠᱟᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱫᱟᱵᱟᱲ᱾ ᱱᱚᱣᱟ ᱡᱟᱦᱟᱸ ᱛᱟᱦᱮᱸ ᱠᱟᱱᱟ ᱜᱟᱵᱟᱲ ᱨᱮᱱᱟᱜ ᱜᱮ ᱫᱟᱣᱟᱲ᱾ ᱫᱟᱣᱟᱲ ᱢᱟᱱᱮ ᱫᱚ ᱴᱮᱵᱮᱞ, ᱱᱟᱢᱛᱟ, ᱡᱟᱦᱟᱸ ᱴᱮᱵᱮᱞᱥ ᱵᱚᱱ ᱠᱚᱨᱟᱣ ᱮᱫᱟ, ᱚᱱᱟᱴᱟᱜ ᱜᱮ ᱠᱟᱱᱟ᱾ ᱛᱚ ᱫᱟᱣᱟᱲ ᱯᱟᱲᱦᱟᱣ ᱥᱚᱢᱚᱭ ᱡᱟᱦᱟᱸ ᱫᱟᱣᱟᱲ ᱯᱟᱲᱦᱟᱣ ᱥᱚᱢᱚᱭ ᱡᱟᱦᱟᱸ ᱵᱚᱱ ᱢᱮᱱᱟ, ᱚᱱᱟ ᱫᱚ ᱟᱝ ᱨᱮᱱᱟᱜ ᱢᱤᱫᱴᱟᱝ ᱤᱭᱩᱡᱽ ᱦᱩᱭᱩᱜ ᱠᱟᱱᱟ᱾ ᱟᱝ ᱫᱚ ᱪᱮᱫᱠᱟ ᱵᱚᱱ ᱢᱮᱱᱟ? ᱡᱮᱢᱚᱱ 1 1 ᱡᱟ 1, ᱛᱟᱦᱞᱮ ᱟᱵᱚ ᱡᱮ ᱥᱟᱱᱛᱟᱲᱤ ᱛᱮ ᱪᱮᱫᱠᱟ ᱵᱚᱱ ᱯᱟᱲᱦᱟᱣᱟ? ᱢᱤᱫ ᱢᱤᱫᱟᱝ ᱢᱤᱫ, ᱢᱤᱫ ᱵᱟᱨᱟᱝ ᱵᱟᱨ, ᱢᱤᱫ ᱯᱮᱭᱟᱝ ᱯᱮ, ᱢᱤᱫ ᱯᱩᱱᱟᱝ ᱯᱩᱱ, ᱢᱤᱫ ᱢᱚᱬᱮᱭᱟᱝ ᱥᱮ ᱢᱚᱲᱟᱝ ᱢᱚᱬᱮ, ᱢᱤᱫ ᱛᱩᱨᱩᱭᱟᱝ ᱥᱮ ᱛᱩᱨᱟᱝ ᱛᱩᱨᱩᱭ, ᱢᱤᱫ ᱮᱭᱟᱝ ᱮᱭᱟᱝ, ᱢᱤᱫ ᱤᱨᱟᱝ ᱤᱨᱟᱹᱝ, ᱢᱤᱫ ᱟᱨᱮᱭᱟᱝ ᱥᱮ ᱟᱨᱟᱝ ᱟᱨᱮ, ᱢᱤᱫ ᱜᱮᱞᱟᱝ ᱜᱮᱞ᱾ ᱟᱝ ᱠᱟᱛᱷᱟ ᱛᱟᱦᱮᱱ ᱠᱟᱱᱟ ᱥᱮᱠᱮᱱᱰ ᱰᱤᱡᱤᱴ ᱪᱮᱛᱟᱱ ᱨᱮ᱾ ᱚᱱᱠᱟ ᱠᱟᱛᱮ ᱟᱵᱚ ᱫᱚ ᱟᱵᱚᱣᱟᱜ ᱡᱟᱦᱟᱸ ᱫᱟᱣᱟᱲ, ᱚᱱᱟ ᱵᱚᱱ ᱯᱟᱲᱦᱟᱣᱟ᱾ ᱤᱱᱟᱹ ᱛᱟᱭᱚᱢ ᱫᱚ ᱦᱩᱭᱩᱜ ᱠᱟᱱᱟ ᱢᱟᱱᱟᱨᱟᱝ ᱟᱨ ᱦᱩᱱᱩᱰᱤᱝ᱾ ᱴᱷᱤᱠ ᱜᱮᱭᱟ, ᱢᱟᱱᱟᱨᱟᱝ ᱟᱨ ᱦᱩᱱᱩᱰᱤᱝ᱾ ᱪᱮᱫ ᱞᱮᱠᱟ ᱵᱚᱱ ᱯᱟᱲᱦᱟᱣᱟ? ᱱᱚᱣᱟ ᱨᱮᱫᱚ ᱚᱠᱟᱴᱟᱜ ᱢᱟᱨᱟᱝ ᱠᱟᱱᱟ? ᱢᱟᱨᱟᱝ ᱫᱚ ᱚᱠᱟᱴᱟᱜ ᱠᱟᱱᱟ ᱥᱮ ᱢᱟᱱᱟᱨᱟᱝ? ᱢᱟᱨᱟᱝ ᱟᱜ ᱫᱚ ᱚᱠᱟᱴᱟᱜ ᱠᱟᱱᱟ, ᱚᱱᱟ ᱵᱚᱱ ᱧᱮᱞᱟ᱾ ᱱᱚᱣᱟ ᱫᱚ ᱵᱟᱨᱭᱟ ᱰᱤᱡᱤᱴ ᱠᱟᱱᱟ, ᱱᱚᱣᱟ ᱫᱚ 10 ᱠᱟᱱᱟ, ᱱᱚᱣᱟ ᱫᱚ 8 ᱠᱟᱱᱟ᱾ ᱤᱡᱤᱞᱤ ᱵᱟᱰᱟᱭᱟᱵᱚᱱ, ᱱᱚᱣᱟ ᱫᱚ ᱦᱩᱭᱩᱜ ᱠᱟᱱᱟ ᱢᱟᱨᱟᱝᱟ, ᱦᱮᱸ ᱥᱮ? ᱛᱟᱦᱞᱮ ᱯᱟᱲᱦᱟᱣ ᱥᱚᱢᱚᱭ ᱫᱚ ᱪᱮᱫ ᱞᱮᱠᱟ ᱵᱚᱱ ᱢᱮᱱᱟ? ᱱᱚᱣᱟ ᱥᱤᱢᱵᱚᱞ ᱦᱚᱛᱮ ᱛᱮ ᱪᱮᱫ ᱞᱮᱠᱟ ᱵᱚᱱ ᱢᱮᱱᱟ? ᱡᱮ 8 ᱠᱷᱚᱱ 10 ᱫᱚ ᱢᱟᱱᱟᱨᱟᱝᱟ, 8 ᱠᱷᱚᱱ 10 ᱫᱚ ᱢᱟᱱᱟᱨᱟᱝᱟ᱾ ᱤᱝᱞᱤᱥ ᱛᱮᱫᱚ ᱪᱮᱫ ᱛᱟᱦᱮᱸ ᱠᱟᱱᱟ? 10 is greater than 8, is greater than 8᱾ ᱛᱟᱦᱞᱮ ᱚᱱᱟᱜᱮ 8 ᱠᱷᱚᱱ 10 ᱫᱚ ᱢᱟᱱᱟᱨᱟᱝᱟ᱾ ᱚᱱᱟᱜᱮ ᱚᱯᱳᱡᱤᱴ ᱡᱟᱦᱟᱸ ᱛᱟᱦᱮᱱ ᱠᱟᱱᱟ, ᱡᱩᱫᱤ ᱦᱩᱰᱤᱧ ᱛᱟᱦᱮᱱ ᱠᱟᱱᱟ, ᱥᱢᱚᱞ ᱰᱤᱡᱤᱴ ᱛᱟᱦᱮᱱᱟ, ᱤᱝᱞᱤᱥ ᱛᱮ ᱪᱮᱫ ᱵᱚᱱ ᱯᱟᱲᱦᱟᱣ ᱮᱫᱟ? 8 is smaller than 10᱾ ᱛᱟᱦᱞᱮ ᱟᱵᱚ ᱥᱟᱱᱛᱟᱲᱤ ᱛᱮ ᱪᱮᱫ ᱵᱚᱱ ᱯᱟᱲᱦᱟᱣᱟ? ᱡᱮ 10 ᱠᱷᱚᱱ 8 ᱫᱚ ᱦᱩᱱᱩᱰᱤᱧᱟ᱾ 10 ᱠᱷᱚᱱ 8 ᱫᱚ ᱦᱩᱱᱩᱰᱤᱧᱟ᱾ ᱤᱱᱟᱹ ᱛᱟᱭᱚᱢ ᱫᱚ ᱱᱮᱠᱥᱴ ᱡᱟᱦᱟᱸ ᱥᱤᱢᱵᱚᱞ ᱠᱟᱱᱟ, ᱚᱱᱟ ᱫᱚ ᱦᱩᱭᱩᱜ ᱠᱟᱱᱟ ᱦᱟᱹᱲᱩᱵ᱾ ᱦᱟᱹᱲᱩᱵ ᱢᱟᱱᱮ ᱵᱨᱮᱠᱮᱴ᱾ 10 ᱥᱮᱞᱮᱫ 10 ᱦᱟᱹᱲᱩᱵ ᱨᱮ ᱢᱮᱱᱟᱜᱼᱟ, ᱯᱷᱟᱨᱥᱴ ᱵᱨᱮᱠᱮᱴ᱾ ᱛᱚ ᱯᱷᱟᱨᱥᱴ ᱵᱨᱮᱠᱮᱴ ᱫᱚ ᱥᱩᱫᱷᱩ ᱦᱟᱹᱲᱩᱵ ᱜᱮ ᱢᱮᱛᱟᱜ ᱠᱟᱱᱟ ᱵᱚᱱ᱾ ᱥᱮᱠᱮᱱᱰ ᱵᱨᱮᱠᱮᱴ ᱵᱟᱹᱧ ᱚᱞ ᱟᱠᱟᱫᱼᱟ, ᱵᱟᱴ ᱵᱟᱰᱟᱭ ᱠᱟᱜ ᱯᱮ, ᱥᱮᱠᱮᱱᱰ ᱵᱨᱮᱠᱮᱴ ᱫᱚ ᱦᱩᱭᱩᱜ ᱠᱟᱱᱟ ᱜᱟᱹᱴ ᱦᱟᱹᱲᱩᱵ᱾ ᱟᱨ ᱡᱟᱦᱟᱸ ᱛᱷᱟᱨᱰ ᱵᱨᱮᱠᱮᱴ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱠᱟᱲᱵᱩᱝ ᱦᱟᱹᱲᱩᱵ᱾ ᱴᱷᱤᱠ ᱜᱮᱭᱟ, ᱛᱟᱦᱞᱮ ᱱᱚᱣᱟ ᱠᱚᱫᱚ ᱦᱩᱭᱱᱟ ᱢᱤᱫᱴᱟᱝ ᱵᱮᱥᱤᱠ ᱥᱤᱢᱵᱚᱞᱥ ᱤᱱ ᱢᱮᱛᱷᱟᱢᱮᱴᱤᱠᱥ᱾ ᱪᱚᱞᱚ, ᱛᱟᱦᱞᱮ ᱢᱚᱴᱟᱢᱩᱴᱤ ᱮᱞᱠᱷᱟ ᱨᱮᱱᱟᱜ ᱢᱤᱫᱴᱟᱝ ᱵᱮᱥᱤᱠ ᱠᱚᱱᱥᱮᱯᱴ ᱫᱚ ᱱᱚᱰᱮ ᱜᱮ, ᱟᱭ ᱛᱷᱤᱝᱠ, ᱠᱞᱤᱭᱟᱨ ᱦᱩᱭᱱᱟ᱾ ᱢᱟ ᱮᱱᱠᱷᱟᱱ ᱡᱚᱦᱟᱨ᱾